ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱚᱥᱚᱱᱤ ᱵᱟᱰᱰᱚ ᱦᱚᱭ ᱟᱨ ᱫᱟᱜ ᱡᱟᱹᱲᱤ ᱠᱷᱚᱱ ᱥᱚᱱᱛᱚᱨ ᱨᱮᱵᱚᱱ ᱛᱟᱦᱮᱱ ᱢᱟ᱾ ᱪᱟᱹᱠᱨᱤ ᱛᱚᱞᱟᱥ ᱨᱮ ᱡᱟᱦᱟᱸᱭ ᱠᱚ ᱢᱮᱱᱟᱜ ᱵᱚᱱᱟ, ᱯᱚᱪᱷᱤᱢ ᱵᱟᱝᱞᱟ ᱯᱚᱱᱚᱛ ᱵᱤᱨᱫᱟᱹᱜᱟᱲ ᱨᱮ 9, 10, 11, 12 ᱢᱟᱪᱮᱫ ᱠᱚ ᱵᱟᱦᱟᱞᱚᱜᱼᱟ᱾ ᱛᱟᱜᱚᱫ ᱥᱟᱺᱦᱤᱡ ᱵᱚᱱ ᱥᱟᱯᱲᱟᱜ ᱢᱟ᱾ ᱤᱭᱩᱡᱤᱥᱤ ᱱᱮᱴ ᱵᱤᱰᱟᱹᱣ ᱯᱷᱚᱨᱢ ᱯᱷᱤᱞᱟᱯ ᱪᱟᱞᱟᱜ ᱠᱟᱱᱟ᱾ ᱯᱚᱪᱷᱤᱢ ᱵᱟᱝᱞᱟ ᱯᱟᱵᱽᱞᱤᱠ ᱞᱟᱭᱵᱨᱮᱨᱤ ᱨᱮ ᱞᱟᱭᱵᱨᱮᱨᱤᱭᱟᱱ ᱠᱚ ᱦᱟᱛᱟᱣ ᱠᱚᱣᱟ᱾ ᱰᱟᱠ ᱵᱤᱵᱷᱟᱜᱽ ᱨᱮ ᱰᱟᱠ ᱥᱮᱵᱚᱠ ᱠᱚ ᱦᱟᱛᱟᱣ ᱠᱚᱣᱟ᱾ ᱥᱩᱨᱡᱚ ᱥᱤᱝ ᱵᱮᱥᱨᱟ ᱥᱟᱹᱨᱤ ᱫᱷᱚᱨᱚᱢ ᱡᱤᱛᱠᱟᱹᱨᱚᱜ ᱨᱮᱭᱟᱜ ᱠᱟᱛᱷᱟᱭ ᱞᱟᱹᱭ ᱠᱮᱫᱟ᱾ ᱫᱷᱚᱨᱚᱢ, ᱚᱱᱟ ᱦᱚᱸ ᱵᱟᱹᱧ ᱵᱤᱨᱳᱫᱟ᱾ ᱫᱷᱚᱨᱚᱢ ᱫᱚ ᱚᱱᱟ ᱠᱟᱱᱟ, ᱡᱟᱦᱟᱸ ᱟᱢᱟᱜ ᱚᱱᱛᱚᱨ ᱡᱤᱣᱤ ᱛᱮ ᱵᱚᱸᱜᱟ ᱵᱩᱨᱩ ᱟᱢᱟᱜ ᱥᱮᱨᱣᱟ ᱠᱟᱱᱟ, ᱡᱟᱦᱟᱸ ᱜᱮᱢ ᱪᱷᱟᱹᱴᱭᱟᱹᱨ ᱟᱠᱟᱫᱼᱟ, ᱚᱱᱟ ᱜᱮᱛᱟᱢ ᱫᱷᱚᱨᱚᱢ᱾ ᱚᱱᱟ ᱫᱷᱚᱨᱚᱢ ᱫᱚ ᱥᱚᱨᱠᱟᱨ ᱫᱚ ᱵᱟᱭ ᱡᱚᱵᱚᱨ ᱫᱟᱲᱮᱭᱟᱢᱟ, ᱟᱨ ᱚᱱᱟ ᱫᱚ ᱚᱠᱚᱭ ᱵᱟᱭ ᱵᱤᱨᱳᱫ ᱫᱟᱲᱮᱭᱟᱢᱟ᱾ ᱥᱟᱹᱨᱤ ᱠᱟᱱ ᱫᱚ ᱥᱟᱹᱨᱤ ᱫᱷᱚᱨᱚᱢ, ᱟᱨ ᱥᱟᱨᱱᱟ ᱠᱟᱱ ᱫᱚ ᱥᱟᱨᱟᱢ ᱫᱷᱚᱨᱚᱢ᱾ ᱱᱚᱣᱟ ᱫᱚ ᱚᱠᱚᱭ ᱦᱚᱸ ᱵᱟᱭ ᱢᱤᱫ ᱫᱟᱲᱮᱭᱟᱢᱟ, ᱟᱨ ᱚᱠᱚᱭ ᱦᱚᱸ ᱵᱟᱭ ᱢᱤᱴᱟᱹᱣ ᱫᱟᱲᱮᱭᱟᱢᱟ᱾ ᱚᱱᱟ ᱫᱚ ᱡᱟᱭᱜᱮ ᱛᱟᱦᱮᱱᱟ᱾ ᱵᱟᱝᱜᱟᱞ ᱨᱮᱫᱚ ᱥᱟᱹᱨᱤ ᱫᱚ ᱥᱟᱹᱨᱤ ᱫᱷᱚᱨᱚᱢ ᱠᱟᱱᱟ᱾ ᱪᱮᱫᱟᱜ ᱱᱚᱣᱟ ᱤᱧ ᱟᱨ ᱟᱢ ᱫᱚ ᱵᱟᱝ ᱢᱮᱱ ᱟᱠᱟᱫ? ᱱᱚᱣᱟ ᱫᱚ ᱠᱚᱵᱤ ᱜᱩᱨᱩ, ᱱᱚᱣᱟ ᱫᱚ ᱥᱟᱹᱫᱷᱩ ᱨᱟᱢᱪᱟᱸᱫᱽ ᱮ ᱢᱮᱱ ᱦᱚᱴᱚ ᱟᱠᱟᱫᱟ, ᱚᱞ ᱦᱚᱴᱚ ᱟᱠᱟᱫ᱾ ᱛᱮᱦᱮᱧ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱡᱚᱱᱚᱜᱚᱱ ᱢᱚᱱ ᱚᱫᱷᱤᱱ ᱚᱞ ᱦᱚᱴᱚ ᱟᱠᱟᱫ, ᱚᱱᱟ ᱫᱚ ᱵᱟᱢ ᱢᱤᱴᱟᱹᱣ ᱫᱟᱲᱮᱭᱟᱜᱼᱟ, ᱚᱱᱟ ᱫᱚ ᱢᱟᱱᱟᱣ ᱦᱩᱭᱩᱜᱼᱟ, ᱛᱚᱵᱮᱢ ᱵᱟᱧᱪᱟᱜᱼᱟ ᱵᱟᱝᱜᱟᱞ ᱨᱮᱱ ᱥᱟᱱᱛᱟᱲ᱾ ᱚᱠᱟ ᱦᱤᱞᱳᱜ ᱫᱷᱚᱨᱚᱢᱮᱢ ᱵᱚᱫᱚᱞᱟ, ᱚᱱᱟ ᱦᱤᱞᱳᱜ ᱜᱮ ᱤᱥᱟᱹᱭ ᱫᱷᱚᱨᱚᱢ ᱞᱮᱠᱟ ᱟᱢ ᱦᱚᱸ ᱫᱷᱚᱨᱚᱢ ᱵᱚᱫᱚᱞ ᱠᱚ ᱪᱷᱟᱹᱴᱭᱟᱹᱨ ᱢᱮᱭᱟ᱾ ᱚᱱᱟᱛᱮ ᱥᱟᱱᱛᱟᱲ ᱡᱩᱫᱤ ᱵᱟᱝᱜᱟᱞ ᱨᱮᱢ ᱵᱟᱧᱪᱟᱜᱼᱟ, ᱛᱟᱦᱞᱮ ᱥᱟᱹᱫᱷᱩ ᱨᱟᱢᱪᱟᱸᱫᱽ ᱢᱩᱨᱢᱩᱣᱟᱜ ᱥᱟᱹᱨᱤ ᱫᱷᱚᱨᱚᱢ ᱢᱟᱱᱟᱣ ᱵᱟᱛᱟᱣ ᱦᱩᱭᱩᱜ ᱛᱟᱢᱟ᱾ ᱱᱚᱣᱟ ᱠᱟᱱᱟ ᱟᱥᱚᱞ ᱠᱟᱛᱷᱟ᱾ ᱡᱟᱭᱜᱟ ᱡᱟᱯᱟᱜᱟ ᱥᱟᱱᱛᱟᱲ ᱠᱚᱣᱟᱜ ᱛᱟᱦᱮᱸ ᱠᱟᱱᱟ, ᱫᱷᱤᱨᱤ ᱫᱷᱟᱨᱮ ᱨᱮ ᱥᱟᱹᱠᱷᱤ ᱛᱟᱦᱮᱸ ᱠᱟᱱᱟ, ᱦᱤᱦᱤᱲᱤ ᱯᱤᱯᱤᱲᱤ᱾ ᱛᱮᱦᱮᱧ ᱡᱟᱦᱟᱸ ᱞᱮᱠᱟ ᱵᱤᱱᱛᱤ ᱵᱟᱠᱷᱮᱬ ᱨᱮᱵᱚ ᱢᱮᱱ ᱟᱠᱟᱫ, ᱢᱩᱨᱢᱩ, ᱴᱷᱟᱠᱩᱨ, ᱥᱚᱨᱮᱱ, ᱥᱤᱯᱟᱹᱦᱤ, ᱵᱟᱥᱠᱮ, ᱵᱮᱯᱟᱨᱤ, ᱴᱩᱰᱩ, ᱢᱟᱹᱫᱟᱹᱲᱤᱭᱟᱹ, ᱵᱮᱥᱨᱟ, ᱱᱟᱪᱚᱱᱤᱭᱟᱹ, ᱢᱟᱨᱰᱤ, ᱠᱤᱥᱟᱹᱬ, ᱠᱤᱥᱠᱩ, ᱨᱟᱯᱟᱡᱽ, ᱱᱚᱣᱟ ᱫᱚ ᱤᱧ ᱟᱨ ᱥᱟᱨᱡᱚᱢ ᱛᱮᱜᱮ ᱥᱟᱹᱨᱤ, ᱥᱟᱨᱡᱚᱢ ᱛᱮᱜᱮ ᱥᱟᱹᱨᱤ, ᱥᱟᱨ ᱛᱮᱜᱮ ᱥᱟᱹᱨᱤ᱾ ᱚᱱᱟᱛᱮ ᱚᱞ ᱜᱩᱨᱩ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱫᱚᱭ ᱞᱟᱹᱭ ᱠᱮᱜᱼᱟ, ᱥᱟᱨ ᱛᱮ ᱥᱟᱹᱨᱤ, ᱥᱟᱨᱡᱚᱢ ᱛᱮ ᱥᱟᱹᱨᱤ, ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ᱾ ᱱᱚᱜᱼᱚᱭ ᱛᱚ ᱥᱟᱹᱨᱤ ᱫᱷᱚᱨᱚᱢ᱾ ᱫᱷᱚᱨᱚᱢ ᱫᱚ ᱪᱮᱫ? The religion means the truth, and truth is the way to God. Religion means the truth, ᱪᱮᱫ ᱠᱟᱱᱟ? ᱥᱟᱹᱨᱤ᱾ धर्म क्या है? सच्चाई। ধর্ম কি? পরিভাষিত করে ধর্ম একটা সততা বলে। ধর্ম হচ্ছে সততা, আর সততা মানে হচ্ছে সাঁওতালিতে ᱥᱟᱹᱨᱤ᱾ ᱛᱚ ᱴᱨᱩᱛᱷ ᱢᱟᱱᱮ ᱥᱚᱛᱚᱛᱟ, ᱥᱚᱛᱚᱛᱟ ᱢᱟᱱᱮ ᱥᱟᱹᱨᱤ᱾ That means the appropriate word, the tribal religion, Santal religion means the ᱥᱟᱹᱨᱤ ᱫᱷᱚᱨᱚᱢ᱾ कोई काट नहीं सकता, कोई काट पावे ना। ᱛᱚ ᱚᱱᱟᱧ ᱢᱮᱱ ᱠᱮᱭᱟ, ᱚᱠᱟ ᱦᱤᱞᱳᱜ ᱜᱮ ᱠᱳᱞᱠᱟᱛᱟ ᱨᱮᱵᱚ ᱠᱟᱞᱠᱟᱞᱟᱣᱟ, ᱚᱠᱟ ᱦᱤᱞᱳᱜ ᱜᱮ ᱠᱳᱞᱠᱟᱛᱟ ᱨᱮᱵᱚ ᱠᱟᱞᱠᱟᱞᱟᱣᱟ, ᱚᱠᱟ ᱦᱤᱞᱳᱜ ᱜᱮ ᱫᱤᱞᱞᱤ ᱨᱮᱵᱚ ᱫᱩᱞᱫᱩᱞᱟᱣᱟ, ᱮᱱ ᱦᱤᱞᱳᱜ ᱱᱚᱨᱮᱱᱫᱨᱚ ᱢᱳᱫᱤ ᱥᱚᱨᱠᱟᱨ ᱵᱷᱟᱨᱚᱛ ᱨᱤᱱᱤᱡ ᱨᱟᱥᱴᱨᱚᱯᱚᱛᱤ ᱟᱹᱫᱤᱥᱟᱭ ᱡᱮ 1855 ᱞᱮᱠᱟ 30 ᱡᱩᱱ ᱨᱮ ᱥᱤᱫᱩ ᱠᱟᱹᱱᱩ, ᱪᱟᱸᱫ ᱵᱷᱳᱭᱨᱚᱵ, ᱯᱷᱩᱞᱳ ᱡᱷᱟᱱᱚ ᱛᱮᱠᱚ ᱠᱚ ᱵᱷᱚᱜᱽᱱᱟᱰᱤ ᱠᱚ ᱦᱩᱞ ᱞᱮᱫᱟ, ᱥᱟᱱᱛᱟᱲ ᱟᱨᱚ ᱠᱚ ᱦᱩᱞ ᱞᱮᱫᱟ᱾ ᱟᱞᱚᱢ ᱵᱷᱟᱹᱵᱤᱛ ᱠᱚᱣᱟ ᱥᱟᱱᱛᱟᱲ ᱫᱚ ᱧᱩ ᱵᱩᱞ, ᱟᱞᱚᱢ ᱵᱷᱟᱹᱵᱤᱛ ᱠᱚᱣᱟ ᱥᱟᱱᱛᱟᱲ ᱫᱚ ᱧᱩ ᱵᱩᱞ᱾ ᱢᱤᱫ ᱪᱮᱱᱮᱞ ᱨᱮᱭᱟᱜ ᱠᱩᱠᱞᱤ ᱨᱮ ᱱᱚᱝᱠᱟᱱ ᱠᱟᱛᱷᱟ ᱜᱮᱭ ᱥᱚᱫᱚᱨ ᱟᱠᱟᱫᱟ᱾ ᱫᱮᱞᱟ ᱮᱱᱠᱷᱟᱱ ᱚᱱᱟ ᱵᱷᱟᱭᱨᱟᱞ ᱟᱠᱟᱱ ᱵᱷᱤᱰᱤᱭᱳ ᱨᱮ ᱪᱮᱫ ᱮ ᱞᱟᱹᱭ ᱠᱮᱫᱟ, ᱚᱱᱟ ᱜᱮᱵᱚᱱ ᱟᱸᱡᱚᱢ ᱞᱮᱜᱮ᱾ ᱠᱚ ᱛᱟᱵᱚᱱᱟ᱾ ᱟᱨ ᱱᱟᱣᱟ ᱜᱷᱟᱴ ᱛᱮ ᱡᱟᱦᱟᱸ ᱟᱨᱚ ᱢᱟᱹᱡᱷᱤ ᱠᱚ ᱵᱮᱱᱟᱣᱮᱫ ᱠᱚᱣᱟ, ᱢᱮᱱᱫᱚ ᱥᱮᱸᱜᱮᱞ ᱢᱟᱹᱡᱷᱤ, ᱱᱚᱜᱼᱚᱭ ᱡᱟᱦᱟᱸ ᱵᱟᱨᱭᱟ ᱵᱟᱨᱭᱟ ᱢᱤᱫᱴᱮᱱ ᱯᱚᱫ ᱨᱮᱜᱮ ᱵᱟᱱᱟᱨ ᱯᱚᱫ ᱠᱚ ᱦᱟᱢᱮᱴᱮᱜᱼᱟ, ᱱᱚᱣᱟ ᱵᱟᱨᱮᱛᱮ ᱟᱵᱮᱱ ᱪᱮᱫ ᱵᱮᱱ ᱞᱟᱹᱭᱟ? ᱥᱟᱞᱠᱷᱟᱱ ᱢᱩᱨᱢᱩ ᱫᱚ, ᱩᱱᱤ ᱫᱚ ᱟᱵᱚᱣᱟᱜ ᱥᱟᱶᱛᱟᱭ ᱵᱚᱰᱮᱭᱮᱜᱼᱟ᱾ ᱫᱤᱥᱚᱢ ᱨᱮ ᱫᱷᱚᱨᱚᱢ ᱜᱮ ᱢᱟᱨᱟᱝ ᱫᱟᱲᱮ ᱠᱟᱱᱟ᱾ ᱛᱮᱦᱮᱧ ᱠᱨᱤᱥᱪᱟᱱ ᱫᱚ ᱨᱟᱡᱽᱱᱤᱛᱤ ᱫᱚ ᱵᱟᱝᱟ, ᱩᱱᱠᱩ ᱫᱚ ᱫᱷᱚᱨᱚᱢ ᱛᱮ ᱢᱤᱫ ᱡᱩᱛ ᱟᱠᱟᱫ ᱠᱚᱣᱟᱭ᱾ ᱛᱮᱦᱮᱧ ᱯᱟᱧᱡᱟᱵᱤ ᱫᱚ ᱥᱤᱠᱷ ᱫᱷᱚᱨᱚᱢ, ᱨᱟᱡᱽᱟᱹᱨᱤ ᱛᱮᱫᱚ ᱵᱟᱝᱟ, ᱥᱤᱠᱷ ᱫᱷᱚᱨᱚᱢ ᱛᱮ ᱢᱤᱫ ᱟᱠᱟᱫ ᱠᱚᱣᱟᱭ᱾ ᱛᱮᱦᱮᱧ ᱦᱤᱱᱫᱩ, RSS, ᱛᱮᱦᱮᱧ ᱱᱩᱠᱩᱭ ᱢᱚᱡᱽᱵᱩᱛ ᱠᱮᱫ ᱠᱚᱛᱮ ᱥᱚᱛᱛᱟ ᱠᱚ ᱦᱮᱡ ᱮᱱᱟ᱾ ᱚᱛᱮ ᱨᱟᱡᱽᱟᱹᱨᱤ ᱠᱷᱚᱱ ᱢᱟᱨᱟᱝ ᱫᱚ ᱫᱷᱚᱨᱚᱢ ᱟᱹᱨᱤ ᱠᱟᱱᱟ᱾ ᱟᱨ ᱥᱟᱹᱨᱤ ᱫᱷᱚᱨᱚᱢ ᱜᱮ ᱟᱥᱚᱞ ᱫᱷᱚᱨᱚᱢ ᱠᱟᱱᱟ᱾ ᱱᱚᱣᱟ ᱵᱚ ᱡᱤᱛᱠᱟᱹᱨᱚᱜᱼᱟ, ᱫᱷᱚᱨᱚᱢ ᱠᱳᱰ ᱵᱚ ᱦᱟᱛᱟᱣᱟ, ᱟᱫᱚ ᱵᱟᱵᱚᱱ ᱵᱟᱛᱟᱣᱟ, ᱥᱟᱹᱨᱤ ᱫᱷᱚᱨᱚᱢ ᱵᱚ ᱦᱟᱛᱟᱣᱟ᱾ ᱵᱟᱸᱠᱩᱲᱟ ᱡᱮᱞᱟ ᱨᱮᱭᱟᱜ ᱨᱟᱭᱯᱩᱨ ᱛᱷᱟᱱᱟ ᱥᱳᱱᱟᱜᱟᱲᱟ ᱜᱨᱟᱢ ᱯᱚᱧᱪᱟᱭᱮᱛ ᱨᱮᱭᱟᱜ ᱰᱷᱟᱸᱜᱟᱢ ᱟᱛᱳ ᱨᱮ ᱟᱹᱰᱤ ᱡᱟᱠᱡᱚᱢᱚᱠ ᱥᱟᱺᱦᱤᱡ ᱢᱟᱜ ᱢᱚᱬᱮ ᱦᱩᱭᱮᱱᱟ᱾ ᱚᱱᱟ ᱢᱟᱜ ᱢᱚᱬᱮ ᱨᱮᱭᱟᱜ ᱪᱤᱛᱟᱹᱨ ᱜᱮ ᱮᱥ ᱢᱟᱱᱰᱤᱭᱟᱜ ᱠᱮᱢᱮᱨᱟ ᱛᱟᱞᱟᱛᱮ ᱥᱟᱵ ᱨᱟᱠᱟᱵ ᱟᱠᱟᱱᱟ᱾ ᱫᱮᱞᱟ ᱮᱱᱠᱷᱟᱱ ᱚᱱᱟ ᱠᱚᱜᱮ ᱵᱚᱱ ᱧᱮᱞ ᱞᱮᱜᱮ᱾ ᱢᱟᱜ ᱢᱚᱬᱮ ᱠᱟᱱᱟ, ᱤᱱᱟᱹ ᱵᱟᱠᱷᱨᱟ ᱛᱮ ᱥᱟᱱᱟᱢ ᱠᱚᱜᱮ ᱞᱮ ᱡᱟᱣᱨᱟ ᱟᱠᱟᱱᱟ᱾ ᱱᱤᱭᱟᱹ ᱫᱚ ᱟᱹᱰᱤ ᱢᱟᱨᱟᱝ ᱯᱚᱨᱚᱵᱽ ᱛᱟᱞᱮ ᱢᱟᱜ ᱢᱚᱬᱮ ᱫᱚ᱾ 2000 ᱜᱟᱱ᱾ ᱟᱯᱮ ᱫᱚ ᱯᱨᱚᱛᱤ ᱵᱚᱪᱷᱚᱨ ᱜᱮᱯᱮ ᱢᱟᱜ ᱢᱚᱬᱮᱜᱼᱟ ᱥᱮ ᱱᱮᱥ ᱜᱮ ᱥᱮ ᱚᱠᱟ ᱞᱮᱠᱟ? ᱵᱟᱝ, ᱯᱮ ᱥᱮᱨᱢᱟ ᱞᱮ ᱵᱟᱦᱟᱜ ᱠᱟᱱᱟ, ᱯᱮ ᱥᱮᱨᱢᱟ ᱢᱟᱜ ᱢᱚᱬᱮ᱾ ᱟᱪᱪᱷᱟ, ᱟᱪᱪᱷᱟ, ᱟᱪᱪᱷᱟ᱾ ᱱᱤᱭᱟᱹ ᱫᱚ ᱢᱩᱪᱟᱹᱫ ᱢᱟᱜ ᱢᱚᱬᱮ ᱠᱟᱱᱟ᱾ ᱛᱟᱦᱞᱮ ᱡᱚᱛᱚ ᱜᱮ ᱥᱟᱹᱛ ᱥᱟᱯᱲᱟᱣ ᱠᱟᱛᱮ ᱯᱮ ᱦᱮᱡ ᱠᱟᱱᱟ ᱵᱟᱦᱟ ᱮᱱᱮᱡ ᱧᱩᱛᱩᱢ ᱛᱮᱜᱮ? ᱦᱮᱸ, ᱦᱮᱸ᱾ ᱢᱟᱹᱭ, ᱧᱩᱛᱩᱢ ᱛᱟᱵᱤᱱ ᱫᱚ? ᱤᱧᱟᱹᱜ ᱫᱚ ᱞᱚᱠᱠᱷᱤᱢᱚᱱᱤ ᱦᱮᱢᱵᱨᱚᱢ᱾ ᱤᱧᱟᱹᱜ ᱫᱚ ᱨᱤᱭᱟ ᱦᱮᱢᱵᱨᱚᱢ᱾ ᱟᱪᱪᱷᱟ, ᱱᱚᱜᱼᱚᱭ ᱛᱮᱦᱮᱧ ᱯᱮ ᱡᱟᱣᱨᱟ ᱟᱠᱟᱱᱟ, ᱛᱮᱦᱮᱧ ᱫᱚ ᱪᱮᱫ ᱯᱮ ᱯᱚᱨᱚᱵᱚᱜ ᱠᱟᱱᱟ? ᱢᱟᱜ ᱢᱚᱬᱮ᱾ ᱦᱮᱸ, ᱟᱹᱞᱤᱧ ᱫᱚ ᱟᱹᱛᱩ ᱦᱩᱭᱩᱜ ᱠᱟᱱ ᱛᱟᱹᱞᱤᱧᱟ ᱰᱷᱟᱜᱟᱢ, ᱵᱟᱸᱠᱩᱲᱟ ᱡᱮᱞᱟ᱾ ᱧᱩᱛᱩᱢ ᱛᱟᱹᱞᱤᱧ ᱫᱚ ᱦᱩᱭᱩᱜ ᱠᱟᱱᱟ ᱥᱩᱱᱤᱞ ᱠᱩᱢᱟᱨ ᱦᱮᱢᱵᱨᱚᱢ᱾ ᱟᱪᱪᱷᱟ, ᱱᱚᱰᱮ ᱚᱠᱟ ᱞᱮᱠᱟ ᱩᱯᱨᱩᱢ ᱛᱮ ᱱᱚᱰᱮᱢ ᱥᱮᱴᱮᱨ ᱟᱠᱟᱱᱟ? ᱱᱚᱰᱮ ᱟᱞᱮ ᱛᱮᱦᱮᱧ ᱟᱛᱳ ᱥᱳᱞᱳ ᱟᱱᱟ ᱡᱩᱜᱩᱫ ᱛᱮ ᱛᱮᱦᱮᱧ ᱵᱟᱦᱟ ᱵᱚᱫᱚᱞ ᱛᱮ ᱱᱮᱥ ᱫᱚᱞᱮ ᱢᱟᱜ ᱢᱚᱬᱮᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱱᱚᱰᱮ ᱡᱚᱛᱚ ᱞᱮ ᱥᱚᱦᱚᱨ ᱥᱮᱴᱮᱨ ᱟᱠᱟᱱᱟ ᱟᱛᱳ ᱥᱳᱞᱳ ᱟᱱᱟ ᱠᱟᱛᱮ᱾ ᱟᱨ ᱫᱚ ᱰᱷᱟᱝᱜᱟᱢ ᱟᱛᱳ ᱠᱟᱱ ᱛᱟᱞᱮᱭᱟ᱾ ᱟᱫᱚ ᱛᱮᱦᱮᱧ ᱫᱚ ᱰᱷᱟᱝᱜᱟᱢ ᱨᱮᱱᱟᱜ ᱢᱟᱜ ᱢᱚᱬᱮ ᱠᱟᱱ ᱛᱟᱞᱮᱭᱟ᱾ ᱟᱫᱚ ᱚᱱᱟ ᱢᱟᱜ ᱢᱚᱬᱮ ᱞᱮᱥᱟᱲᱦᱮᱫ ᱛᱮ ᱱᱚᱰᱮ ᱞᱮ ᱡᱟᱣᱨᱟ ᱟᱠᱟᱱᱟᱞᱮ᱾ ᱡᱚᱦᱟᱨ ᱜᱮ᱾ ᱦᱮᱸ, ᱡᱚᱦᱟᱨ ᱜᱮ᱾ ᱦᱳᱭ, ᱱᱟᱯᱟᱭ ᱜᱮ ᱵᱩᱡᱷᱟᱹᱜ ᱠᱟᱱᱟ᱾ ᱟᱨ ᱛᱮᱦᱮᱧ ᱫᱚ ᱡᱟᱦᱮᱨ ᱨᱮᱱᱟᱜ ᱥᱟᱹᱨᱫᱤ ᱢᱟᱦᱟ ᱛᱚ, ᱡᱚᱛᱚ ᱦᱚᱲ ᱦᱚᱸᱜᱼᱚᱭ ᱱᱚᱰᱮ ᱢᱟᱜ ᱢᱚᱬᱮ ᱥᱟᱹᱨᱫᱤ, ᱡᱚᱛᱚ ᱦᱚᱲ ᱱᱚᱰᱮ ᱥᱚᱲᱮ ᱞᱮ ᱡᱚᱢᱮᱜᱼᱟ᱾ ᱟᱨᱚ ᱯᱟᱥᱟᱯᱟᱥᱤ ᱦᱮᱱᱟᱜ ᱠᱚᱣᱟ, ᱵᱮᱥ ᱵᱷᱟᱜᱮ ᱜᱮ ᱵᱩᱡᱷᱟᱹᱜ ᱠᱟᱱᱟ᱾ ᱟᱪᱪᱷᱟ, ᱢᱟᱜ ᱢᱚᱬᱮ ᱛᱮ ᱮᱱᱮᱡ ᱥᱮᱨᱮᱧ ᱦᱩᱭᱩᱜᱼᱟ ᱥᱮ ᱵᱟᱝ? ᱦᱳᱭ, ᱮᱱᱮᱡ ᱥᱮᱨᱮᱧ ᱢᱟ ᱦᱩᱭᱩᱜ ᱜᱮᱭᱟ᱾ ᱟᱨ ᱢᱟᱜ ᱢᱚᱬᱮ ᱫᱚᱱ᱾ ᱦᱮᱸ, ᱵᱚᱸᱜᱟ ᱵᱩᱨᱩ ᱠᱚ ᱦᱩᱭᱩᱜ ᱜᱮᱭᱟ᱾ ᱟᱨ ᱡᱮ ᱡᱟᱨ ᱟᱯᱱᱟᱨᱟᱜ ᱢᱚᱱᱮᱨ ᱢᱟᱱᱚᱛ ᱠᱚ ᱡᱟᱦᱟᱸ ᱠᱚ ᱛᱟᱦᱮᱱᱟ, ᱚᱱᱟ ᱠᱚ ᱵᱚᱸᱜᱟ ᱵᱩᱨᱩ ᱴᱷᱮᱱ ᱫᱚᱨᱥᱟᱣ ᱦᱩᱭᱩᱜᱼᱟ ᱟᱨᱠᱤ᱾ ᱦᱮᱸ, ᱦᱮᱸ᱾ ᱵᱟᱥᱚᱱᱛᱤ ᱵᱮᱥᱨᱟ᱾ ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱢᱟ ᱮᱱᱠᱷᱟᱱ ᱡᱚᱦᱟᱨ᱾